ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱥᱪᱤᱢ ᱵᱚᱝᱜᱚ ᱨᱟᱡᱽᱡᱚ ᱯᱨᱚᱛᱤᱵᱚᱱᱫᱷᱤ ᱥᱚᱢᱢᱮᱞᱚᱱᱤ ᱡᱟᱢᱵᱚᱱᱤ ᱵᱞᱚᱠ ᱠᱚᱢᱤᱴᱤ ᱯᱟᱦᱴᱟ ᱠᱷᱚᱱ ᱡᱷᱟᱲᱜᱨᱟᱢ ᱪᱤᱞᱠᱤᱜᱚᱲ ᱨᱩᱨᱟᱞ ᱦᱚᱥᱯᱤᱴᱟᱞ ᱨᱮᱱ BMOH ᱴᱷᱮᱱ ᱰᱮᱯᱩᱴᱮᱥᱚᱱ ᱠᱚ ᱮᱢ ᱠᱮᱫᱟ, ᱡᱟᱦᱟᱸ ᱨᱮᱭᱟᱜ ᱢᱩᱞ ᱠᱷᱚᱡᱽ ᱛᱟᱦᱮᱸ ᱠᱟᱱᱟ ᱡᱷᱚᱛᱚᱢ ᱪᱟᱸᱫᱚ ᱨᱮ ᱦᱟᱥᱯᱟᱛᱟᱞ ᱨᱮ ᱯᱨᱚᱛᱤᱵᱚᱱᱫᱷᱤ ᱥᱟᱨᱴᱤᱯᱷᱤᱠᱮᱴ ᱠᱮᱢᱯ ᱠᱚᱨᱟᱣ ᱦᱩᱭᱩᱜ ᱢᱟ, BDO officer ᱡᱚᱢᱟ ᱟᱠᱟᱱ ᱮᱯᱞᱤᱠᱮᱥᱚᱱ ᱨᱮᱭᱟᱜ ᱯᱷᱤᱡᱤᱠᱮᱞ ᱦᱮᱱᱰᱤᱠᱮᱯᱰ ᱥᱟᱨᱴᱤᱯᱷᱤᱠᱮᱴ ᱮ ᱮᱢ ᱢᱟ, ᱥᱟᱱᱟᱢ ᱯᱨᱚᱛᱤᱵᱚᱱᱫᱷᱤ ᱠᱚ ᱵᱤᱱ ᱜᱚᱱᱚᱝ ᱛᱮ ᱪᱤᱠᱤᱛᱥᱟ ᱠᱚ ᱧᱟᱢ ᱢᱟ᱾ ক্যাম্প করে প্রতিবন্ধীদের সার্টিফিকেট দিতে হবে। সমস্ত প্রতিবন্ধীদের বিনামূল্যে চিকিৎসার ব্যবস্থা করতে হবে। সমস্ত প্রতিবন্ধীদের বিনামূল্যে শারীরিক কিন্তু সেই ক্ষেত্রে আমরা বঞ্চিত হয়েছি। তো কেন? আপনারা তো জানেন যে আমাদের এই এলাকায় একটা প্রতিবন্ধী সংগঠন আছে, শুধু এলাকা বলবেন না, আমাদের অঞ্চল, বুথ এবং জেলা কেন্দ্র সমস্ত। লক্ষ্মী প্রামাণিক, আমি ঝাড়গ্রাম জেলা কমিটির সভাপতি, পশ্চিমবঙ্গ রাজ্য প্রতিবন্ধী সম্মেলনী এবং রাজ্য কমিটির সহ সম্পাদিকা। আমাদের মূল দাবি হচ্ছে, কয়েকদিন আগে দুয়ারে সরকারে ক্যাম্প হয়েছিল। সেই ক্যাম্পে কিছু প্রতিবন্ধী সার্টিফিকেট পাওয়ার জন্য জমা দিয়েছিলেন, কিন্তু আমাদের প্রতিবন্ধীদের যে সার্টিফিকেট পাওয়ার জন্য প্রায় 6 থেকে 8 মাস হয়ে গেছে, আমরা BDO অফিসে জমা দিয়েছিলাম প্রায় 150 জনের উপরে, কিন্তু সেইগুলা বঞ্চিত হয়েছে, তাদেরকে কোনো ইনফরমেশন করা হয়নি ক্যাম্পে। তো সেই জন্যে আমাদের মূল দাবি ডেপুটেশনটা দেওয়া আজকে। পশ্চিমবঙ্গ রাজ্য প্রতিবন্ধী সম্মেলনী জিন্দাবাদ। জিন্দাবাদ, জিন্দাবাদ। আমাদের দাবি মানতে হবে। মানতে হবে, মানতে হবে। আমাদের সমস্ত প্রতিবন্ধীদের BDO অফিসে যে সার্টিফিকেট দেওয়ার জন্য জমা দেওয়া আছে, সেগুলো যেন অবিলম্বে ক্যাম্প করে সার্টিফিকেট প্রদান করতে হবে। করতে হবে, করতে হবে। ᱯᱟᱨᱚᱢᱮᱱ 16 ᱮᱯᱨᱤᱞ ᱥᱤᱸᱜᱮ ᱢᱟᱦᱟ ᱦᱤᱞᱳᱜ ᱥᱟᱱᱛᱟᱞᱤ ᱞᱤᱴᱟᱨᱮᱨᱤ ᱯᱷᱳᱨᱟᱢ ᱯᱩᱨᱩᱞᱤᱭᱟ ᱟᱨ ᱵᱟᱱᱫᱣᱟᱱ ᱥᱟᱱᱛᱟᱲ 16 ᱟᱱᱟ ᱢᱤᱫ ᱠᱟᱛᱮ ᱧᱩᱛᱩᱢᱟᱱ ᱚᱱᱚᱞᱤᱭᱟᱹ ᱥᱚᱢᱟᱡᱽ ᱥᱩᱥᱟᱹᱨᱤᱭᱟᱹ ᱜᱳᱢᱚᱥᱛᱟ ᱯᱨᱚᱥᱟᱫᱽ ᱥᱚᱨᱮᱱ ᱩᱭᱦᱟᱹᱨ ᱫᱤᱥᱟᱹᱭ ᱞᱟᱹᱜᱤᱫ ᱢᱤᱫ ᱟᱠᱷᱲᱟ ᱠᱚ ᱥᱟᱯᱲᱟᱣ ᱞᱮᱫᱟ ᱠᱷᱮᱨᱣᱟᱞᱰᱤ ᱵᱟᱱᱫᱣᱟᱱ ᱨᱮ ᱚᱱᱚᱞᱤᱭᱟᱹᱣᱟᱜ ᱵᱮᱱᱟᱣ ᱚᱲᱟᱜ ᱨᱮᱜᱮ᱾ ᱚᱱᱚᱞᱤᱭᱟᱹ ᱨᱮᱱ ᱦᱚᱯᱚᱱ ᱠᱚ ᱥᱟᱶᱛᱮ ᱢᱟᱹᱱᱟᱱ ᱚᱱᱚᱞᱤᱭᱟᱹ ᱛᱮᱛᱨᱮ ᱯᱟᱛᱷᱟᱢ ᱥᱟᱥᱟᱯᱲᱟᱣᱤᱡ ᱢᱟᱹᱱ ᱢᱚᱦᱟᱫᱮᱵ ᱦᱟᱸᱥᱫᱟ, ᱥᱤᱞᱤ ᱯᱟᱛᱷᱟᱢ ᱥᱟᱥᱟᱯᱲᱟᱣᱤᱡ ᱢᱟᱹᱱ ᱠᱚᱞᱮᱱᱫᱨᱚᱱᱟᱛᱷ ᱢᱟᱱᱰᱤ, ᱢᱟᱹᱱ ᱥᱩᱨᱮᱱᱫᱨᱚᱱᱟᱛᱷ ᱢᱟᱱᱰᱤ, ᱡᱩᱢᱤᱫ ᱟᱲᱟᱝ ᱯᱟᱛᱷᱟᱢ ᱥᱟᱥᱟᱯᱲᱟᱣᱤᱡ ᱢᱟᱹᱱᱤᱡ ᱛᱚᱱᱩᱥᱨᱤ ᱦᱟᱸᱥᱫᱟ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱥᱟᱱᱛᱟᱞᱤ ᱰᱤᱯᱟᱨᱴᱢᱮᱱᱴ HOD professor Sripati ᱴᱩᱰᱩ, ᱧᱩᱛᱩᱢᱟᱱ ᱚᱱᱚᱞᱤᱭᱟᱹ ᱢᱟᱹᱱ ᱥᱟᱨᱚᱫᱟ ᱯᱨᱚᱥᱟᱫᱽ ᱠᱤᱥᱠᱩ ᱮᱢᱟᱱ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱩᱱᱤ ᱥᱚᱛᱭᱚᱵᱟᱫᱤ ᱦᱚᱨᱤᱥᱪᱚᱱᱫᱨᱚ ᱡᱟᱦᱟᱸ ᱪᱚᱨᱤᱛᱨᱚ ᱩᱱᱤᱭᱟᱜ ᱚᱱᱛᱚᱨ ᱨᱮ ᱟᱹᱰᱤ ᱡᱳᱨ ᱤᱭᱟᱹ ᱞᱮᱱᱟ᱾ ᱢᱚᱦᱟᱛᱢᱟ ᱜᱟᱱᱫᱷᱤ ᱦᱚᱸ ᱱᱚᱝᱠᱟ ᱜᱮ᱾ ᱡᱮᱢᱚᱱ ᱵᱚᱱ ᱛᱟᱲᱟᱢ ᱤᱫᱤ ᱫᱟᱲᱮᱜ ᱢᱟ, ᱚᱱᱟ ᱨᱮᱭᱟᱜ ᱵᱚᱱ ᱪᱮᱥᱴᱟᱭᱟ᱾ ᱥᱟᱶᱦᱮᱫ ᱟᱛᱮ, ᱥᱟᱶᱛᱟ ᱟᱛᱮ ᱟᱡᱤᱵᱚᱱᱮ ᱠᱟᱹᱢᱤ ᱤᱫᱤ ᱟᱠᱟᱫᱟᱭ, ᱢᱮᱱ ᱜᱟᱱᱚᱜᱼᱟ᱾ ᱥᱮᱥ ᱫᱤᱱ ᱦᱤᱞᱳᱜ ᱯᱚᱨᱡᱚᱱᱛᱚᱭ ᱠᱟᱹᱢᱤ ᱤᱫᱤ ᱟᱠᱟᱫᱟᱭ᱾ ᱱᱤᱭᱟᱹ ᱫᱤᱥᱟᱹ ᱞᱮᱠᱷᱟᱡ ᱢᱚᱱᱮ ᱦᱩᱭᱩᱜ ᱠᱟᱱᱟ, ᱩᱱᱤ ᱡᱚᱴᱮᱫ ᱨᱮᱭᱟᱜ ᱠᱷᱚᱢᱚᱛᱟ ᱫᱚ ᱥᱮ ᱥᱟᱦᱚᱥ ᱫᱚ ᱥᱟᱹᱨᱤᱜᱮ ᱵᱟᱹᱱᱩᱜᱼᱟ᱾ ᱥᱤᱵᱯᱚᱛᱤ ᱢᱤᱫ ᱫᱷᱟᱨᱟ ᱜᱮ ᱱᱚᱰᱮ ᱠᱟᱛᱮ ᱟᱹᱜᱩ ᱞᱤᱫᱤᱧᱟ ᱡᱮ ᱪᱚᱞᱚ ᱚᱱᱛᱮ ᱫᱟᱬᱟ ᱵᱚᱱ ᱪᱟᱞᱟᱜᱼᱟ᱾ ᱚᱱᱟ ᱯᱚᱨᱮ ᱱᱩᱠᱩ ᱢᱟᱢᱟ ᱫᱚ ᱠᱚ ᱱᱚᱝᱠᱟ ᱠᱟᱛᱮ ᱩᱯᱨᱩᱢ ᱠᱟᱛᱮ ᱩᱛᱠᱚᱞᱢᱚᱱᱤ ᱦᱟᱹᱵᱤᱡ ᱥᱮᱴᱮᱨ ᱦᱩᱭ ᱞᱮᱱᱟ᱾ ᱮᱵᱚᱝ ᱜᱚᱢᱠᱮ ᱥᱟᱞᱟᱜ ᱦᱚᱸ ᱧᱟᱯᱟᱢ, ᱜᱚᱢᱠᱮᱭᱟᱜ ᱟᱫᱚᱨᱥᱚ ᱱᱤᱛᱤ ᱡᱮ ᱚᱱᱟ ᱠᱚᱫᱚ ᱦᱤᱲᱤᱧ ᱨᱮᱱᱟᱜ ᱠᱷᱩᱵ ᱠᱚᱥᱴᱚ ᱨᱮᱱᱟᱜ ᱜᱮ ᱵᱮᱯᱟᱨ ᱠᱟᱱᱟ᱾ ᱡᱟᱭᱦᱳᱠ, ᱛᱤᱱᱟᱹᱜ ᱴᱟᱧ ᱩᱭᱦᱟᱹᱨ ᱫᱟᱲᱮᱭᱟᱜᱼᱟ, ᱛᱤᱱᱟᱹᱜ ᱴᱟᱧ ᱢᱟᱱᱟᱣ ᱫᱟᱲᱮᱭᱟᱜᱼᱟ, ᱤᱧ ᱪᱮᱥᱴᱟᱭᱟ ᱠᱟᱹᱢᱤ ᱤᱫᱤ ᱨᱮᱱᱟᱜ᱾ ᱢᱤᱫ ᱫᱤᱱ ᱜᱚᱢᱠᱮ ᱜᱮ ᱢᱮᱛᱟᱹᱧ ᱠᱟᱱᱟ, "ᱯᱨᱚᱫᱤᱯ ᱵᱟᱹᱵᱩ, ᱱᱚᱰᱮ ᱜᱮ ᱯᱨᱟᱭ 7ᱴᱟ ᱜᱟᱱ ᱥᱟᱰᱮᱜ ᱠᱟᱱᱟ, ᱚᱲᱟᱜ ᱞᱤᱧ ᱪᱟᱞᱟᱜ ᱞᱟᱹᱜᱤᱫ ᱢᱚᱴᱚᱨ ᱥᱟᱭᱠᱮᱞ ᱛᱮ᱾" ᱢᱮᱛᱟᱭ, "ᱵᱟᱹᱵᱩ, ᱟᱹᱰᱤ ᱥᱟᱺᱜᱤᱧ ᱛᱟᱢ ᱚᱲᱟᱜ, ᱱᱚᱰᱮ ᱜᱮ ᱛᱟᱦᱮᱱ ᱢᱮ, ᱵᱟᱠᱷᱟᱱ ᱟᱞᱚᱢ ᱪᱟᱞᱟᱜ᱾" ᱟᱫᱚ ᱡᱟᱭᱦᱳᱠ, ᱟᱨᱚ ᱢᱤᱫᱴᱮᱡ ᱜᱟᱛᱮ ᱛᱟᱦᱮᱸ ᱠᱟᱱᱟ, ᱵᱟᱨ ᱦᱚᱲ ᱞᱮ ᱨᱩᱣᱟᱹᱲ ᱱᱟᱞᱮ, ᱜᱚᱢᱠᱮᱭᱟᱜ ᱠᱟᱛᱷᱟ ᱵᱟᱝ ᱫᱚᱦᱚ ᱠᱟᱛᱮ ᱜᱮ᱾ ᱛᱚ ᱡᱟᱭᱦᱳᱠ, ᱡᱟᱹᱥᱛᱤ ᱢᱮᱱ ᱫᱚ ᱵᱟᱹᱧ ᱫᱟᱲᱮᱭᱟᱜ ᱠᱟᱱᱟ᱾ ᱯᱳᱭᱞᱳ ᱨᱮᱜᱤᱧ ᱢᱮᱱᱟ ᱡᱮ ᱛᱮᱦᱮᱧ ᱞᱟᱹᱜᱤᱫ ᱤᱧ ᱫᱚ ᱮᱠᱫᱚᱢ ᱵᱟᱠᱨᱩᱫᱽᱫᱷᱚ ᱠᱟᱹᱱᱟᱹᱧ᱾ ᱮᱱᱛᱮ ᱨᱮᱦᱚᱸ ᱡᱮ ᱦᱤᱞᱳᱜ ᱞᱟᱥᱴ ᱪᱮᱠᱟᱯ ᱛᱟᱭ, ᱢᱚᱦᱟᱫᱮᱵ ᱠᱟᱠᱩᱣᱟᱜ ᱯᱷᱮᱥᱵᱩᱠ ᱯᱮᱡᱽ ᱠᱷᱚᱱᱟᱜ ᱜᱤᱧ ᱧᱮᱞ ᱠᱮᱫᱟ ᱡᱮ ᱜᱚᱢᱚᱥᱛᱟ ᱵᱟᱹᱵᱩᱣᱟᱜ ᱪᱮᱠᱟᱯ ᱦᱩᱭᱩᱜ ᱠᱟᱱᱟ ᱢᱮᱱᱛᱮ, ᱟᱨ ᱦᱟᱨᱴ ᱨᱮᱱᱟᱜ ᱟᱹᱰᱤ ᱚᱥᱩᱵᱤᱫᱷᱟ, ᱫᱩᱨᱜᱟᱯᱩᱨ ᱠᱚ ᱤᱫᱤᱭᱮ ᱞᱟᱹᱜᱤᱫ᱾ ᱛᱚ ᱡᱟᱜᱮ ᱤᱧᱟᱹᱜ ᱠᱟᱹᱢᱤ ᱦᱚᱛᱮᱛᱮ ᱩᱱᱫᱚ ᱨᱟᱱᱤᱜᱚᱸᱡᱽ ᱨᱤᱧ ᱛᱟᱦᱮᱸ ᱠᱟᱱᱟ᱾ ᱛᱟᱦᱚᱞᱮᱧ ᱩᱭᱦᱟᱹᱨ ᱠᱮᱫᱟ ᱡᱮ ᱡᱟᱠ, ᱦᱚᱭᱛᱳ ᱧᱟᱯᱟᱢᱴᱟ ᱦᱩᱭᱩᱜᱼᱟ ᱡᱚᱠᱷᱚᱱ ᱫᱩᱨᱜᱟᱯᱩᱨ ᱠᱚ ᱟᱹᱜᱩᱭ ᱠᱟᱱᱟ, ᱛᱟᱦᱚᱞᱮ ᱨᱟᱱᱤᱜᱚᱸᱡᱽ ᱠᱷᱚᱱ ᱫᱚ ᱫᱚᱢᱮ ᱫᱚ ᱵᱟᱝ ᱡᱷᱟᱹᱞᱟ, ᱪᱟᱞᱟᱜ ᱟᱹᱧ ᱯᱚᱨᱮᱨ ᱫᱤᱱ᱾ ᱠᱤᱱᱛᱩ ᱡᱟᱹᱯᱤᱫ ᱠᱷᱚᱱ ᱵᱮᱨᱮᱫ ᱠᱟᱛᱮ ᱜᱮ ᱡᱚᱠᱷᱚᱱᱤᱧ ᱧᱮᱞ ᱮᱫᱟ ᱯᱷᱮᱥᱵᱩᱠ ᱯᱮᱡᱽ, ᱛᱚᱠᱷᱚᱱ ᱱᱚᱝᱠᱟ ᱠᱷᱚᱵᱚᱨᱤᱧ ᱧᱟᱢ ᱠᱮᱫᱟ᱾ ᱥᱟᱶᱛᱮ ᱱᱩᱭ ᱨᱟᱡᱤᱵ ᱞᱳᱪᱚᱱ ᱥᱚᱨᱮᱱ ᱫᱟᱫᱟ ᱡᱟᱦᱟᱸᱭ ᱥᱤᱠᱩᱨᱤᱴᱤ, ᱟᱞᱮ ᱢᱤᱫᱴᱮᱱ ᱯᱮᱲᱟ ᱜᱤᱫᱽᱨᱟᱹ ᱜᱮ ᱦᱩᱭᱩᱜᱼᱟ, ᱩᱱᱤ ᱯᱷᱳᱱ ᱠᱟᱛᱮ ᱢᱤᱛᱟᱹᱧ ᱠᱟᱱᱟᱭ, "ᱠᱷᱚᱵᱚᱨᱮᱢ ᱟᱸᱡᱚᱢ ᱟᱠᱟᱫ?" ᱟᱫᱚᱧ ᱢᱮᱛᱟᱹᱧ, "ᱦᱮᱸ᱾" ᱟᱫᱚ ᱢᱮᱛᱟᱹᱧ, "ᱱᱚᱝᱠᱟ ᱵᱮᱯᱟᱨ, ᱱᱚᱰᱮ ᱦᱮᱡ ᱦᱩᱭ ᱠᱟᱱᱟ᱾" ᱛᱚ ᱚᱱᱟ ᱡᱤᱱᱤᱥ ᱧᱮᱞ ᱠᱟᱛᱮ ᱥᱮ ᱟᱸᱡᱚᱢ ᱠᱟᱛᱮ ᱦᱚᱸ ᱢᱚᱱᱮ ᱠᱷᱚᱱ ᱵᱟᱹᱧ ᱵᱟᱛᱟᱣ ᱫᱟᱲᱮᱭᱟᱜ ᱠᱟᱱ ᱛᱟᱦᱮᱸᱫ ᱡᱮ ᱱᱚᱝᱠᱟ ᱴᱟᱴᱠᱟ ᱨᱩᱣᱟᱹᱲ ᱮᱱᱟᱭ ᱢᱮᱱᱛᱮ ᱦᱟᱱᱟ ᱫᱤᱥᱚᱢ᱾ ᱡᱟᱭᱦᱳᱠ, ᱜᱚᱢᱠᱮᱭᱟᱜ ᱥᱮᱱᱚᱜᱼᱟ ᱢᱤᱫ ᱛᱮ, ᱟᱡ ᱯᱨᱳᱜᱨᱟᱢᱮ ᱧᱟᱢ ᱨᱮᱦᱚᱸ ᱤᱧᱮ ᱫᱮᱞᱟᱧᱟ, ᱟᱨ ᱵᱟᱝᱠᱷᱟᱱ ᱠᱚᱢᱤᱴᱤ ᱢᱮᱛᱟ ᱠᱚᱣᱟᱭ, "ᱢᱚᱦᱟᱫᱮᱵ ᱫᱮᱞᱟᱦᱟᱭ ᱯᱮ ᱟᱨ ᱚᱨᱩᱱ ᱥᱚᱨᱮᱱ ᱫᱮᱞᱟᱦᱟᱭ ᱯᱮ, ᱩᱱᱠᱤᱱ ᱵᱟᱝᱠᱷᱟᱱ ᱵᱟᱹᱧ ᱪᱟᱞᱟᱜᱼᱟ᱾" ᱛᱮᱦᱮᱧ 16 ᱮᱯᱨᱤᱞ, ᱱᱚᱰᱮ ᱯᱩᱨᱩᱞᱤᱭᱟᱹ ᱡᱮᱞᱟ ᱨᱮᱭᱟᱜ ᱵᱟᱱᱫᱣᱟᱱ ᱛᱷᱟᱱᱟ ᱡᱟᱯᱟᱜ ᱠᱷᱮᱨᱣᱟᱞᱰᱤ ᱨᱮ ᱧᱩᱛᱩᱢᱟᱱ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱫᱤᱥᱟᱹᱛᱮ ᱩᱭᱦᱟᱹᱨ ᱟᱸᱡᱽᱞᱮ ᱥᱮ ᱥᱨᱚᱫᱷᱟᱧᱡᱚᱞᱤ ᱟᱠᱷᱲᱟ ᱥᱟᱯᱲᱟᱣ ᱞᱮᱱ ᱛᱟᱦᱮᱱᱟ᱾ ᱱᱚᱰᱮ ᱟᱭᱢᱟ ᱥᱟᱺᱜᱤᱧ ᱥᱟᱺᱜᱤᱧ ᱠᱷᱚᱱ ᱵᱟᱸᱠᱩᱲᱟ, ᱱᱚᱛᱮ ᱯᱩᱨᱩᱞᱤᱭᱟᱹ ᱟᱨ ᱥᱩᱨ ᱥᱩᱯᱩᱨ ᱨᱮ ᱚᱱᱚᱞᱤᱭᱟᱹ ᱚᱱᱚᱬᱦᱤᱭᱟᱹ ᱠᱚ, ᱠᱚᱞᱮᱡᱽ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ, ᱯᱨᱚᱯᱷᱮᱥᱟᱨ ᱠᱚ ᱱᱚᱰᱮ ᱠᱚ ᱥᱮᱴᱮᱨ ᱠᱟᱱ ᱛᱟᱵᱚᱱᱟ᱾ ᱟᱨ ᱩᱱᱠᱩ ᱜᱟᱞᱢᱟᱨᱟᱣ ᱦᱩᱭᱱᱟ᱾ ᱛᱮᱦᱮᱧ ᱚᱱᱚᱞᱤᱭᱟᱹ ᱜᱳᱢᱚᱥᱛᱟ ᱯᱨᱚᱥᱟᱫᱽ ᱫᱤᱥᱟᱹᱛᱮ ᱩᱱᱤᱭᱟᱜ ᱡᱤᱭᱚᱱ, ᱩᱱᱤᱭᱟᱜ ᱠᱟᱹᱢᱤᱦᱚᱨᱟ, ᱩᱱᱤᱭᱟᱜ ᱩᱭᱦᱟᱹᱨ ᱵᱷᱟᱵᱽᱱᱟ, ᱦᱩᱫᱤᱥ ᱵᱩᱫᱤᱥ ᱟᱨ ᱫᱟᱨᱟᱠᱟᱱ ᱫᱤᱱ ᱨᱮ ᱩᱱᱤ ᱫᱤᱥᱟᱹᱛᱮ ᱟᱨ ᱪᱮᱫ ᱠᱚᱵᱚᱱ ᱠᱟᱹᱢᱤ ᱫᱟᱲᱮᱭᱟᱜᱼᱟ, ᱚᱠᱟ ᱞᱮᱠᱟᱱ ᱦᱚᱲᱮ ᱛᱟᱦᱮᱸ ᱠᱟᱱᱟ᱾ ᱮᱠᱮᱱ ᱚᱱᱚᱞᱤᱭᱟᱹ ᱫᱚ ᱵᱟᱝ, ᱩᱱᱤ ᱛᱚᱭ ᱛᱟᱦᱮᱸ ᱠᱟᱱᱟ ᱥᱚᱢᱟᱡᱽ ᱥᱩᱥᱟᱹᱨᱤᱭᱟᱹ, ᱢᱤᱫᱴᱮᱱ ᱫᱚ ᱨᱮᱸᱜᱮᱡ ᱱᱟᱪᱟᱨ ᱦᱚᱲ ᱨᱮᱱ ᱢᱤᱫᱴᱮᱱ ᱟᱹᱭᱩᱨᱤᱡ ᱦᱚᱸ, ᱟᱨ ᱟᱸᱫᱷᱟ ᱯᱟᱹᱛᱭᱟᱹᱣ ᱥᱮ ᱵᱟᱹᱲᱤᱡ ᱵᱤᱪᱟᱹᱨ ᱠᱚ, ᱨᱚᱰᱚᱡ ᱠᱚᱪᱞᱚᱱ ᱠᱚ ᱵᱤᱨᱩᱫᱽ ᱨᱮᱱ ᱢᱤᱫᱴᱮᱱ ᱦᱩᱞᱜᱟᱹᱨᱤᱭᱟᱹ ᱥᱮ ᱯᱨᱚᱛᱤᱵᱟᱫᱤ ᱦᱚᱲ᱾ ᱟᱨ ᱱᱚᱣᱟ ᱠᱚ ᱯᱟᱦᱴᱟ ᱛᱮᱦᱚᱸ ᱱᱚᱰᱮ ᱜᱟᱞᱢᱟᱨᱟᱣ ᱦᱩᱭᱱᱟ᱾ ᱩᱱᱤᱭᱟᱜ ᱚᱞ ᱵᱤᱞ ᱪᱮᱛᱟᱱ ᱨᱮᱫᱚ ᱟᱨᱦᱚᱸ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ᱾ ᱛᱮᱦᱮᱧ ᱫᱚ ᱠᱷᱟᱹᱞᱤ ᱩᱭᱦᱟᱹᱨ ᱟᱸᱡᱽᱞᱮ ᱥᱮ ᱥᱢᱨᱤᱛᱤ ᱪᱟᱨᱚᱱ ᱡᱟᱦᱟᱸ ᱠᱚ ᱢᱮᱛᱟᱜᱼᱟ, ᱚᱱᱠᱟ ᱜᱮ ᱦᱩᱭ ᱠᱟᱱᱟ᱾ ᱱᱚᱰᱮ ᱟᱭᱢᱟ ᱥᱟᱺᱜᱤᱧ ᱥᱟᱺᱜᱤᱧ ᱠᱷᱚᱱ ᱥᱮᱴᱮᱨ ᱟᱠᱟᱱ ᱛᱟᱵᱚᱱᱟᱠᱚ᱾ ᱟᱨ ᱩᱱᱠᱩ ᱥᱟᱱᱟᱢ ᱠᱚ ᱛᱮᱦᱮᱧ ᱱᱚᱰᱮ ᱜᱩᱱ ᱢᱟᱱᱟᱣ ᱡᱚᱦᱟᱨ ᱪᱟᱞ ᱦᱩᱭᱱᱟ᱾ ᱥᱟᱨᱦᱟᱣ, ᱡᱚᱦᱟᱨ᱾ ᱦᱚᱲ, ᱡᱟᱦᱟᱸᱭ ᱵᱟᱲᱟᱭᱟᱱ ᱦᱚᱲ, ᱡᱟᱦᱟᱸᱭ ᱵᱟᱝ ᱵᱟᱲᱟᱭᱟᱱ ᱦᱚᱲ ᱦᱚᱸ ᱟᱥᱚᱠᱟᱭᱛᱮ ᱫᱷᱚᱨᱮ ᱱᱩᱭ ᱜᱳᱢᱚᱥᱛᱟ ᱯᱨᱚᱥᱟᱫᱽ ᱥᱚᱨᱮᱱ ᱠᱚ ᱧᱟᱢᱮ ᱠᱟᱱ ᱛᱟᱦᱮᱸᱫ᱾ ᱟᱫᱚ ᱛᱮᱦᱮᱧ ᱱᱩᱭᱟᱜ ᱧᱩᱢ, ᱢᱟᱱᱮ, ᱦᱚᱢᱚᱨ ᱦᱟᱞᱟᱝ ᱠᱮᱫᱟᱞᱮ, ᱩᱱᱤᱭᱟᱜ ᱥᱟᱱᱟᱢ ᱯᱟᱦᱴᱟ ᱞᱮ ᱞᱟᱹᱭ ᱥᱚᱫᱚᱨ ᱠᱮᱫᱟ, ᱫᱩᱠ ᱞᱮ ᱥᱚᱫᱚᱨ ᱠᱮᱫᱟ, ᱟᱨ ᱥᱟᱶᱛᱮ ᱩᱱᱤᱭᱟᱜ ᱟᱸᱥ ᱨᱮᱭᱟᱜ ᱠᱟᱛᱷᱟ ᱠᱚ, ᱠᱚ ᱥᱟᱱᱟᱢ ᱞᱮ ᱞᱟᱹᱭ ᱠᱮᱫᱟ᱾ ᱟᱨ ᱤᱧ ᱯᱟᱦᱴᱟ ᱠᱷᱚᱱ ᱟᱨ ᱤᱧ Santali Writer Association National Level New Delhi ᱨᱮᱱ ᱯᱨᱮᱥᱤᱰᱮᱱᱴ ᱥᱮ ᱯᱟᱨᱥᱮᱛ ᱞᱮᱠᱟᱛᱮ ᱥᱟᱱᱟᱢ ᱠᱚ ᱥᱟᱶᱛᱮ ᱤᱧ ᱦᱚᱸ ᱟᱹᱰᱤ ᱫᱩᱠᱤᱧ ᱥᱚᱫᱚᱨ ᱮᱫᱟ᱾ ᱟᱨ ᱫᱩᱠ ᱟᱠᱟᱱ ᱜᱷᱟᱨᱚᱸᱡᱽ ᱨᱮᱱ ᱥᱟᱱᱟᱢ ᱠᱚ ᱫᱷᱤᱨᱯᱩᱨ ᱞᱮᱠᱟᱛᱮ ᱩᱱᱠᱩ ᱠᱚᱦᱚᱸ ᱟᱹᱰᱤ ᱢᱟᱹᱱ ᱢᱟᱱᱟᱣ ᱥᱟᱞᱟᱛᱮ ᱛᱮᱦᱮᱧᱟᱜ ᱠᱟᱛᱷᱟ ᱫᱚ ᱤᱧ ᱫᱚ ᱱᱚᱰᱮ ᱜᱤᱧ ᱢᱩᱪᱟᱹᱫ ᱠᱮᱫᱟ᱾ ᱱᱚᱣᱟ ᱥᱟᱶᱛᱮ ᱟᱨᱦᱚᱸᱧ ᱞᱟᱹᱭ ᱛᱚᱸᱜᱮᱭᱟ, ᱜᱳᱢᱚᱥᱛᱟ ᱯᱨᱚᱥᱟᱫᱽ ᱥᱚᱨᱮᱱ ᱩᱭᱦᱟᱹᱨ ᱛᱮ ᱟᱥᱚᱠᱟᱭᱛᱮ ᱡᱟᱦᱟᱸᱭ ᱯᱩᱨᱩᱞᱤᱭᱟᱹ, ᱵᱟᱸᱠᱩᱲᱟ, ᱡᱷᱟᱲᱜᱨᱟᱢ ᱥᱮ ᱱᱚᱣᱟ ᱡᱷᱟᱲᱠᱷᱚᱸᱰ ᱥᱩᱨ ᱨᱮᱱ ᱦᱚᱲ ᱠᱚ ᱵᱟᱲᱟᱭᱟ ᱡᱮ ᱡᱷᱤᱞᱤᱢᱤᱞᱤ ᱯᱚᱲᱟᱰᱤ ᱨᱮᱱᱟᱜ ᱥᱟᱥᱟᱝ ᱵᱮᱰᱟ ᱡᱟᱹᱛᱤᱭᱟᱹᱨᱤ ᱢᱮᱞᱟ ᱦᱩᱭᱩᱜᱼᱟ᱾ ᱡᱟᱣ ᱥᱮᱨᱢᱟ ᱜᱮ ᱵᱟᱹᱭᱥᱟᱹᱠᱷ ᱨᱮᱭᱟᱜ ᱫᱚᱥᱟᱨ ᱥᱚᱱᱤᱵᱟᱨ ᱠᱷᱚᱱ ᱦᱩᱭᱩᱜᱼᱟ 2 ᱫᱤᱱ᱾ ᱟᱫᱚ ᱚᱱᱟ ᱢᱮᱞᱟ ᱫᱚ ᱱᱮᱥ ᱟᱞᱮ ᱫᱚ ᱜᱳᱢᱚᱥᱛᱟ ᱯᱨᱚᱥᱟᱫᱽ ᱥᱚᱨᱮᱱᱟᱜ ᱧᱩᱛᱩᱢ ᱛᱮᱞᱮ ᱧᱩᱢ ᱮᱫᱟ᱾ ᱟᱨ ᱩᱱᱤ ᱧᱩᱛᱩᱢ ᱛᱮ ᱟᱨᱴ ᱜᱮᱞᱟᱨᱤ ᱛᱟᱦᱮᱱᱟ, ᱩᱱᱤᱭᱟᱜ ᱧᱩᱛᱩᱢ ᱛᱮ ᱡᱟᱦᱟᱸ ᱠᱚ ᱚᱞ ᱵᱤᱞ ᱢᱮᱱᱟᱜᱼᱟ, ᱚᱱᱟ ᱠᱚ ᱟᱛᱮᱫ ᱞᱮ ᱛᱩᱞᱟᱹ ᱡᱚᱠᱷᱟᱭᱟ, ᱨᱚᱲ ᱟᱞᱮ, ᱡᱟᱦᱟᱸ ᱨᱮᱫᱚ ᱢᱤᱫ ᱥᱟᱶᱛᱮ 15 ᱠᱷᱚᱱ 20 ᱦᱟᱡᱟᱨ ᱦᱚᱲ ᱠᱚ ᱡᱟᱨᱣᱟᱱᱟ᱾ ᱟᱨ ᱱᱚᱝᱠᱟ ᱛᱟᱞᱟ ᱛᱮᱜᱮ ᱱᱤᱭᱟᱹ ᱜᱷᱟᱹᱲᱤᱡ ᱫᱚ ᱟᱞᱮ ᱞᱮ ᱢᱟᱹᱱ ᱢᱟᱱᱚᱛᱮ ᱠᱟᱱᱟ᱾ ᱧᱩᱛᱩᱢ ᱫᱚ ᱯᱨᱚᱫᱤᱯ ᱢᱟᱦᱟᱛᱚ᱾ ᱵᱚᱨᱛᱚᱢᱟᱱ ᱯᱚᱱᱰᱤᱛ ᱨᱚᱜᱷᱩᱱᱟᱛᱷ ᱢᱩᱨᱢᱩ ᱱᱟᱭᱟᱜᱨᱟᱢ ᱜᱚᱵᱷᱚᱨᱱᱢᱮᱱᱴ ᱠᱚᱞᱮᱡᱽ ᱨᱮ ᱥᱟᱱᱛᱟᱲᱤ ᱵᱤᱵᱷᱟᱜᱽ ᱨᱤᱱᱤᱡ ᱮᱥᱤᱥᱴᱮᱱᱴ ᱯᱨᱚᱯᱷᱮᱥᱚᱨ ᱠᱟᱹᱱᱟᱹᱧ᱾ ᱟᱨ ᱛᱮᱦᱮᱧ ᱱᱚᱜᱼᱚᱭ ᱩᱭᱦᱟᱹᱨ ᱟᱸᱡᱽᱞᱮ ᱜᱟᱹᱠᱷᱩᱲᱤᱭᱟᱹ ᱚᱱᱚᱞᱤᱭᱟᱹ ᱴᱤᱪᱟᱨ ᱜᱚᱢᱚᱥᱛᱟ ᱯᱨᱚᱥᱟᱫᱽ ᱥᱚᱨᱮᱱᱟᱜ ᱩᱭᱦᱟᱹᱨ ᱟᱸᱡᱽᱞᱮ ᱨᱮ ᱛᱮᱦᱮᱧ ᱥᱮᱴᱮᱨ ᱦᱩᱭ ᱠᱟᱱᱟ᱾ ᱥᱮᱴᱮᱨ ᱠᱟᱛᱮ ᱱᱚᱰᱮ ᱚᱲᱮ ᱚᱲᱯᱟᱛ ᱜᱟᱞᱢᱟᱨᱟᱣ ᱦᱩᱭᱱᱟ᱾ ᱜᱚᱢᱠᱮᱭᱟᱜ ᱟᱫᱚᱨᱥᱚ, ᱜᱚᱢᱠᱮᱭᱟᱜ ᱱᱤᱛᱤ, ᱚᱞᱚᱜ ᱯᱟᱲᱦᱟᱣ, ᱪᱤᱠᱤ, ᱥᱟᱱᱟᱢ ᱜᱮ ᱱᱚᱰᱮ ᱜᱟᱞᱢᱟᱨᱟᱣ ᱦᱩᱭᱱᱟ᱾ ᱪᱮᱫ ᱞᱮᱠᱟ ᱵᱷᱟᱵᱽᱛᱮ ᱜᱚᱢᱠᱮ ᱪᱤᱠᱤ ᱯᱨᱚᱪᱟᱨ ᱨᱮᱱᱟᱜ, ᱥᱮᱬᱟ ᱨᱮᱱᱟᱜ ᱫᱤᱥ ᱦᱩᱫᱤᱥᱮ ᱮᱢ ᱪᱟᱞ ᱞᱮᱫᱟᱭ, ᱥᱮ ᱟᱡᱟᱜ ᱮᱠᱞᱟ ᱠᱩᱨᱩᱢᱩᱴᱩ ᱛᱮ ᱪᱮᱫ ᱠᱚᱭ ᱠᱟᱹᱢᱤ ᱠᱚᱨᱟᱣ ᱠᱟᱭ, ᱛᱚ ᱚᱱᱟ ᱠᱚ ᱵᱟᱠᱷᱨᱟ ᱜᱮ ᱱᱚᱰᱮ ᱜᱟᱞᱢᱟᱨᱟᱣ ᱦᱩᱭᱱᱟ᱾ ᱥᱟᱱᱛᱟᱲᱤ ᱯᱟᱹᱨᱥᱤ ᱪᱟᱪᱳ ᱨᱮ ᱩᱱᱤᱭᱟᱜ ᱫᱚ ᱟᱹᱰᱤ ᱚᱥᱟᱢᱵᱷᱮᱲ ᱮᱱᱮᱢ ᱢᱮᱱᱟᱜ ᱟᱠᱟᱫ ᱛᱟᱭᱟ᱾ ᱩᱱᱤᱭᱟᱜ ᱟᱹᱰᱤᱜᱟᱱ ᱵᱟᱰᱟᱭ ᱛᱟᱦᱮᱸ ᱠᱟᱱ ᱛᱟᱭᱟ᱾ ᱚᱱᱟ ᱞᱮᱠᱟ ᱛᱮᱜᱮ ᱥᱟᱱᱛᱟᱲᱤ ᱯᱟᱹᱨᱥᱤ ᱚᱠᱟ ᱰᱟᱦᱟᱨ ᱛᱮ ᱰᱟᱨᱦᱟᱣ ᱞᱮᱠᱷᱟᱱ ᱱᱚᱣᱟ ᱯᱟᱹᱨᱥᱤ ᱵᱮᱲᱦᱟᱭ ᱛᱮ ᱛᱟᱭᱚᱢ ᱫᱟᱨᱟᱢ ᱟᱵᱚ ᱟᱹᱥᱩᱞ ᱫᱟᱲᱮᱭᱟᱜᱼᱟ ᱵᱚᱱ, ᱚᱱᱟ ᱟᱹᱰᱤ ᱯᱟᱹᱦᱤᱞ ᱨᱮᱭ ᱵᱩᱡᱷᱟᱹᱣ ᱞᱮᱫᱟ᱾ ᱚᱱᱟ ᱞᱮᱠᱟ ᱛᱮᱜᱮ ᱩᱱᱤ ᱪᱷᱩᱴᱟᱹᱣ ᱛᱟᱦᱮᱸ ᱠᱟᱱᱟᱭ ᱢᱩᱪᱟᱹᱫ ᱫᱤᱱ ᱦᱟᱹᱵᱤᱡ ᱚᱞ ᱵᱮᱞ ᱠᱟᱛᱮ᱾ ᱩᱱᱤᱭᱟᱜ ᱟᱭᱢᱟ ᱜᱟᱱ ᱚᱱᱚᱞ ᱛᱟᱞᱟᱛᱮ ᱫᱤᱥ ᱦᱩᱫᱤᱥᱮ ᱮᱢ ᱟᱠᱟᱫᱟᱭ᱾ ᱱᱚᱣᱟ ᱠᱚ ᱛᱟᱭᱚᱢ ᱫᱟᱨᱟᱢ ᱠᱷᱚᱸᱫᱽᱨᱚᱱ ᱠᱟᱛᱮ, ᱥᱚᱜ ᱥᱮᱴᱮᱡ ᱠᱟᱛᱮ ᱟᱜᱟᱢ ᱫᱟᱨᱟᱢ ᱨᱮ ᱱᱚᱣᱟ ᱠᱚ ᱟᱵᱚᱣᱟᱜ ᱠᱟᱹᱢᱤ ᱨᱮ ᱞᱟᱜᱟᱜᱼᱟ, ᱱᱚᱣᱟ ᱟᱥᱤᱧ ᱫᱚᱦᱚᱭᱮᱫᱟ᱾